ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱞᱟᱝ ᱧᱟᱢ ᱜᱤᱫᱽᱨᱟᱹ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱵᱚᱱ ᱟᱸᱡᱚᱢ ᱞᱮᱜᱮ᱾ ᱠᱟᱫᱟᱢ ᱫᱟᱨᱮ ᱵᱩᱴᱟᱹ ᱨᱮ ᱱᱟᱜᱟ ᱵᱟᱵᱟ ᱫᱚ, ᱡᱟᱦᱟᱸᱭ ᱠᱚ ᱢᱮᱛᱟᱭ ᱠᱟᱱᱟ ᱴᱷᱟᱹᱠᱩᱨ ᱱᱟᱜᱟ, ᱫᱷᱮᱭᱟᱱ ᱨᱮ ᱫᱩᱲᱩᱵ ᱠᱚᱜ ᱛᱟᱦᱮᱸ᱾ ᱟᱨ ᱚᱱᱟ ᱫᱟᱨᱮ ᱵᱩᱴᱟᱹ ᱨᱮᱜᱮ ᱢᱤᱫᱴᱟᱝ ᱢᱩᱨᱩᱢ ᱮᱸᱜᱟ ᱦᱚᱸᱭ ᱛᱟᱦᱮᱱ ᱛᱟᱦᱮᱸ᱾ ᱩᱱᱤ ᱢᱩᱨᱩᱢ ᱮᱸᱜᱟ ᱫᱚ ᱫᱤᱱᱟᱹᱢ ᱜᱮ ᱦᱟᱱᱛᱮ ᱱᱟᱛᱮ ᱠᱷᱚᱱ ᱟᱹᱛᱤᱧ ᱟᱹᱜᱩ ᱵᱟᱲᱟ ᱠᱟᱛᱮ ᱚᱱᱟ ᱠᱟᱫᱟᱢ ᱫᱟᱨᱮ ᱵᱩᱴᱟᱹ ᱨᱮ ᱦᱮᱡ ᱠᱟᱛᱮ ᱩᱱᱤ ᱫᱚᱭ ᱵᱩᱨᱩᱢ ᱠᱚᱜ ᱛᱟᱦᱮᱸᱜᱼᱟ᱾ ᱢᱤᱫ ᱫᱤᱱ ᱫᱚ ᱚᱱᱠᱟ ᱜᱮ ᱩᱱᱤ ᱫᱚ ᱚᱱᱮ ᱵᱩᱨᱩᱢ ᱟᱠᱟᱱᱮ ᱚᱠᱛᱚ ᱴᱟᱴᱠᱟ ᱜᱮ ᱩᱱᱤ ᱴᱷᱟᱹᱠᱩᱨ ᱱᱟᱜᱟ ᱵᱟᱵᱟ ᱫᱚ ᱫᱷᱮᱭᱟᱱ ᱠᱷᱚᱱᱟᱜ ᱢᱮᱫ ᱮ ᱵᱮᱸᱜᱮᱫ ᱢᱟᱨᱥᱟᱞ ᱠᱮᱫ ᱛᱟᱭᱟ᱾ ᱵᱮᱸᱜᱮᱫ ᱢᱟᱨᱥᱟᱞ ᱠᱮᱫ ᱥᱟᱶ ᱥᱟᱶ ᱛᱮᱜᱮ ᱩᱱᱨᱮ ᱱᱟᱜᱟ ᱵᱟᱵᱟᱣᱟᱜ ᱢᱮᱫ ᱨᱮ ᱛᱟᱹᱠᱤᱡ ᱮᱱᱟ ᱩᱱᱤ ᱢᱩᱨᱩᱢ ᱮᱸᱜᱟᱣᱟᱜ ᱦᱟᱨᱟ ᱩᱢᱮᱨ ᱟᱠᱟᱱ ᱡᱩᱣᱟᱹᱱ ᱦᱚᱲᱢᱚ᱾ ᱟᱨ ᱧᱮᱞ ᱥᱟᱶ ᱥᱟᱶ ᱛᱮᱜᱮ ᱱᱟᱜᱟ ᱵᱟᱵᱟᱣᱟᱜ ᱢᱚᱱᱮ ᱨᱮᱦᱚᱸ ᱥᱮᱴᱮᱨ ᱮᱱᱟ ᱟᱪᱠᱟ ᱜᱮ ᱢᱤᱫ ᱞᱮᱠᱟᱱᱟᱜ ᱴᱮᱴᱣᱟᱥ, ᱡᱟᱦᱟᱸ ᱫᱚᱠᱚ ᱢᱮᱱᱮᱫ ᱠᱟᱱᱟ ᱮᱨᱟ ᱞᱮᱠᱟᱛᱮ ᱩᱱᱤ ᱧᱟᱢ ᱨᱮᱱᱟᱜ᱾ ᱩᱱᱨᱮ ᱱᱟᱜᱟ ᱵᱟᱵᱟ ᱫᱚ ᱩᱱᱤ ᱢᱩᱨᱩᱢ ᱮᱸᱜᱟ ᱢᱚᱱᱮ ᱢᱚᱱᱮᱛᱮ ᱢᱚᱱᱮ ᱵᱷᱤᱛᱤᱨ ᱨᱮ ᱜᱟᱜ ᱠᱮᱫᱮᱭᱟ ᱟᱹᱰᱤ ᱪᱮᱦᱨᱟ ᱢᱤᱫ ᱵᱚᱸᱜᱟ ᱠᱩᱲᱤ ᱞᱮᱠᱟᱛᱮ᱾ ᱟᱨ ᱩᱱᱤ ᱫᱚ ᱩᱱᱨᱮ ᱚᱱᱮ ᱩᱱᱤ ᱵᱚᱸᱜᱟ ᱠᱩᱲᱤᱭᱟᱜ ᱫᱩᱞᱟᱹᱲ ᱫᱚᱨᱭᱟ ᱨᱮ ᱚᱱᱮ ᱟᱹᱰᱤ ᱜᱟᱹᱦᱤᱨ ᱛᱮ ᱩᱱᱩᱢ ᱟᱫ ᱢᱟᱫᱟᱣ ᱪᱟᱵᱟᱭᱮᱱᱟ᱾ ᱠᱷᱟᱱ ᱜᱮ ᱩᱱᱨᱮ ᱩᱱᱤ ᱱᱟᱜᱟ ᱵᱟᱵᱟ ᱡᱟᱱᱟᱢ ᱤᱛᱟᱹ ᱢᱟ ᱡᱚᱨᱚᱭᱮᱱ ᱛᱟᱭᱟ ᱵᱚᱥᱢᱚᱛᱟ ᱨᱮ ᱚᱱᱮ ᱟᱴᱮᱫ ᱟᱠᱟᱫ ᱚᱱᱟ ᱫᱷᱩᱵᱤ ᱜᱷᱟᱥ ᱪᱮᱛᱟᱱ ᱨᱮ᱾ ᱟᱨ ᱚᱱᱮ ᱚᱱᱟ ᱡᱚᱨᱚ ᱞᱮᱱ ᱡᱟᱹᱲ ᱯᱟᱨᱪᱟ ᱤᱛᱟᱹ ᱡᱟᱝ ᱜᱮ ᱩᱱᱤ ᱢᱩᱨᱩᱢ ᱮᱸᱜᱟ ᱫᱚ ᱢᱤᱫ ᱫᱤᱱᱚᱜ ᱚᱱᱮ ᱟᱹᱛᱤᱧ ᱟᱹᱛᱤᱧ ᱛᱮ ᱟᱹᱛᱤᱧ ᱧᱟᱢᱟᱱ ᱛᱟᱦᱮᱸ᱾ ᱠᱷᱟᱱ ᱵᱟᱹᱭ ᱵᱟᱹᱭ ᱛᱮ ᱢᱩᱨᱩᱢ ᱮᱸᱜᱟᱜ ᱡᱟᱹᱲ ᱯᱟᱨᱪᱟᱣ ᱚᱱᱮ ᱡᱟᱱᱟᱢ ᱛᱷᱩᱞᱤ ᱨᱮ ᱡᱤᱞᱟᱹᱫ ᱡᱟᱣᱨᱟᱭᱮᱱᱟ᱾ ᱚᱱᱟ ᱤᱛᱟᱹ ᱡᱟᱝ, ᱡᱟᱦᱟᱸ ᱤᱛᱟᱹ ᱡᱟᱝ ᱠᱷᱚᱱᱮ ᱡᱟᱱᱟᱢ ᱞᱮᱱ ᱛᱟᱦᱮᱸ ᱠᱟᱱᱟ ᱢᱤᱫ ᱫᱤᱱᱚᱜ ᱩᱱᱤ ᱢᱤᱫ ᱢᱟᱹᱱᱢᱤ ᱦᱚᱯᱚᱱ, ᱟᱨ ᱡᱟᱱᱟᱢᱮᱱ ᱨᱮᱫᱚᱭ ᱢᱩᱨᱩᱢ ᱮᱸᱜᱟ ᱦᱚᱸ ᱩᱱᱤ ᱜᱤᱫᱽᱨᱟᱹ ᱫᱚ ᱮᱱᱠᱷᱟᱱ ᱟᱹᱰᱤ ᱫᱩᱞᱟᱹᱲ ᱛᱮᱜᱮ ᱩᱱᱨᱮ ᱩᱱᱤ ᱫᱚ ᱦᱟᱨᱟᱭᱮ ᱠᱟᱱ ᱛᱟᱦᱮᱸ ᱠᱟᱱᱟ᱾ ᱥᱟᱨᱟ ᱜᱷᱟᱹᱲᱤᱡ ᱩᱱᱤ ᱢᱟᱹᱱᱢᱤ ᱜᱤᱫᱽᱨᱟᱹ ᱫᱚ ᱚᱱᱮ ᱟᱡᱟᱜ ᱥᱩᱨ ᱟᱨ ᱥᱩᱨ ᱨᱮᱜᱮ ᱩᱱᱤ ᱫᱚ ᱫᱚᱦᱚ ᱠᱟᱭ ᱛᱟᱦᱮᱸ᱾ ᱢᱩᱨᱩᱢ ᱮᱸᱜᱟ ᱫᱚ ᱩᱱ ᱠᱷᱚᱱ ᱜᱮ ᱚᱱᱮ ᱟᱯᱲᱮᱭᱟᱜ ᱞᱟᱡ ᱮ ᱯᱟᱱᱛᱟᱭ ᱚᱠᱛᱚ ᱩᱱᱤ ᱫᱚ ᱡᱟᱦᱟᱸ ᱴᱷᱮᱱ ᱜᱮ ᱢᱤᱫᱴᱷᱮᱱ ᱫᱟᱱᱟᱝ ᱨᱮ ᱩᱱᱤ ᱢᱟᱹᱱᱢᱤ ᱜᱤᱫᱽᱨᱟᱹ ᱫᱚ ᱫᱩᱲᱩᱵ ᱦᱚᱴᱚ ᱠᱟᱭ ᱛᱮ ᱥᱩᱨ ᱥᱩᱯᱩᱨ ᱜᱚᱴᱟᱭ ᱟᱹᱛᱤᱧ ᱟᱹᱪᱩᱨᱚᱜ ᱛᱟᱦᱮᱸ᱾ ᱟᱨ ᱚᱱᱮ ᱟᱹᱛᱤᱧ ᱟᱹᱛᱤᱧ ᱛᱮ ᱞᱟᱡ ᱮ ᱵᱤ ᱞᱮᱛᱟᱭ ᱨᱮᱜᱮ ᱦᱟᱱᱮ ᱫᱟᱱᱟᱝ ᱨᱮ ᱫᱚᱦᱚ ᱦᱚᱴᱚ ᱠᱟᱭ ᱩᱱᱤ ᱢᱟᱹᱱᱢᱤ ᱜᱤᱫᱽᱨᱟᱹ ᱫᱚ ᱟᱨᱦᱚᱸ ᱫᱮᱭᱟ ᱨᱮ ᱞᱟᱫᱮᱭᱮ ᱛᱮ ᱩᱱᱤ ᱫᱚ ᱟᱡᱟᱜ ᱰᱮᱨᱟ ᱛᱮ ᱨᱩᱣᱟᱹᱲ ᱪᱟᱞᱟᱜ ᱛᱟᱦᱮᱸ᱾ ᱢᱤᱫ ᱫᱤᱱᱚᱜ ᱫᱚ ᱚᱱᱠᱟ ᱜᱮ ᱩᱱᱤ ᱫᱚ ᱯᱟᱱᱛᱮ ᱯᱟᱱᱛᱮ ᱩᱱᱠᱤᱱ ᱯᱤᱞᱪᱩ ᱛᱟᱹᱠᱤᱱ ᱨᱮᱱ ᱜᱤᱫᱽᱨᱟᱹ ᱠᱚᱠᱚ ᱪᱟᱥ ᱞᱮᱫ ᱠᱟᱱ ᱤᱲᱤ ᱮᱨᱵᱟ ᱜᱚᱰᱟᱭ ᱯᱟᱱᱛᱮ ᱧᱟᱢ ᱞᱮᱫ ᱠᱟᱱᱟ᱾ ᱞᱮᱜᱮᱡ ᱞᱮᱜᱮᱡ ᱫᱟᱞᱠᱟ ᱨᱟᱠᱟᱵ ᱞᱮᱱᱟ᱾ ᱚᱱᱟ ᱮᱲᱤ ᱮᱨᱵᱟ ᱧᱮᱞᱛᱮ ᱢᱩᱨᱩᱢ ᱮᱸᱜᱟ ᱫᱚ ᱞᱟᱞᱚᱪ ᱵᱟᱝ ᱮ ᱥᱟᱢᱲᱟᱣ ᱫᱟᱲᱮᱭᱟᱜ ᱛᱮ ᱚᱱᱟ ᱜᱚᱰᱟ ᱨᱮ ᱵᱚᱞᱚ ᱠᱟᱛᱮ ᱩᱱᱨᱮ ᱩᱱᱤ ᱫᱚ ᱟᱫᱚ ᱟᱹᱛᱤᱧ ᱮ ᱮᱛᱚᱦᱚᱵ ᱮᱱᱟ᱾ ᱟᱨ ᱢᱤᱫ ᱰᱚᱸᱰᱮᱠ ᱛᱮᱜᱮ ᱟᱹᱛᱤᱧ ᱵᱤ ᱠᱟᱛᱮ ᱩᱱᱤ ᱫᱚ ᱟᱫᱚ ᱦᱟᱱᱮ ᱫᱟᱱᱟᱝ ᱨᱮ ᱫᱚᱦᱚ ᱦᱚᱴᱚ ᱠᱟᱫᱮ ᱦᱟᱱᱮ ᱟᱡᱤᱡ ᱢᱟᱹᱱᱢᱤ ᱜᱤᱫᱽᱨᱟᱹ ᱩᱱᱤ ᱫᱮᱭᱟ ᱨᱮ ᱜᱩᱜᱩ ᱠᱮᱫᱮ ᱛᱮ ᱟᱡᱟᱜ ᱰᱮᱨᱟ ᱛᱮ ᱟᱫᱚᱭ ᱨᱩᱣᱟᱹᱲ ᱥᱮᱱ ᱮᱱᱟ᱾ ᱟᱫᱚ ᱠᱷᱟᱱ ᱚᱱᱮ ᱮᱱ ᱦᱤᱞᱳᱜ ᱠᱷᱚᱱ ᱜᱮ ᱩᱱᱤ ᱢᱩᱨᱩᱢ ᱮᱸᱜᱟ ᱫᱚ ᱚᱱᱟ ᱮᱲᱤ ᱮᱨᱵᱟ ᱜᱚᱰᱟ ᱨᱮ ᱟᱫᱚ ᱟᱹᱛᱤᱧ ᱮ ᱠᱚᱢᱲᱚᱭ ᱯᱟᱹᱨᱠᱟᱹᱣ ᱮᱱᱟ᱾ ᱟᱨ ᱚᱱᱟ ᱞᱮᱠᱟᱛᱮ ᱫᱤᱱᱟᱹᱢ ᱜᱮ ᱩᱱᱤ ᱫᱚ ᱚᱸᱰᱮ ᱪᱟᱞᱟᱜ ᱛᱟᱦᱮᱸᱫ᱾ ᱪᱟᱞᱟᱣ ᱠᱟᱛᱮ ᱚᱸᱰᱮ ᱫᱮᱭᱟ ᱨᱮ ᱜᱩᱜᱩ ᱠᱟᱭ ᱩᱱᱤ ᱢᱟᱹᱱᱢᱤ ᱜᱤᱫᱽᱨᱟᱹ ᱫᱚ ᱫᱟᱱᱟᱝ ᱨᱮ ᱫᱚᱦᱚ ᱦᱚᱴᱚ ᱠᱟᱭ ᱛᱮ ᱮᱲᱮ ᱮᱨᱵᱟ ᱜᱚᱰᱟ ᱨᱮ ᱵᱚᱞᱚᱱ ᱛᱮ ᱟᱹᱛᱤᱧ ᱵᱤ ᱠᱟᱛᱮ ᱟᱨᱦᱚᱸᱭ ᱨᱩᱣᱟᱹᱲ ᱪᱟᱞᱟᱜ ᱛᱟᱦᱮᱸᱫ ᱟᱯᱲᱮᱭᱟᱜ ᱰᱮᱨᱟ ᱛᱮ᱾ ᱯᱤᱞᱪᱩ ᱛᱟᱹᱠᱤᱱ ᱨᱮᱱ ᱜᱤᱫᱽᱨᱟᱹ ᱠᱚ ᱢᱤᱫ ᱫᱤᱱᱚᱜ ᱠᱚ ᱧᱮᱞ ᱠᱮᱜᱼᱟ, ᱪᱤᱞᱤ ᱪᱚᱝ ᱟᱠᱚ ᱚᱱᱮ ᱟᱨᱡᱟᱣ ᱟᱠᱟᱫ ᱠᱚ ᱚᱱᱟ ᱮᱲᱤ ᱮᱨᱵᱟ ᱫᱚᱭ ᱟᱹᱛᱤᱧ ᱠᱚᱢᱲᱚᱭᱮᱫ ᱠᱟᱱ ᱛᱟᱠᱚᱣᱟ᱾ ᱟᱨ ᱩᱱᱤ ᱫᱚ ᱚᱱᱮ ᱥᱤᱧ ᱵᱮᱲᱟ ᱫᱚ ᱵᱟᱝ ᱠᱟᱛᱮ ᱧᱤᱫᱟᱹᱭ ᱟᱹᱛᱤᱧ ᱠᱚᱢᱲᱚᱭᱮᱫ ᱠᱟᱱ ᱛᱟᱦᱮᱸᱫ᱾ ᱚᱱᱟᱛᱮ ᱩᱱᱠᱩ ᱫᱚ ᱚᱱᱮ ᱛᱟᱨᱟᱥᱤᱧ ᱵᱮᱲᱟ ᱨᱮ ᱧᱮᱞ ᱦᱚᱴᱚ ᱠᱟᱜ ᱠᱚ ᱚᱱᱟ ᱱᱟᱯᱟᱭ ᱠᱚᱡ ᱞᱮᱜᱮᱡ ᱞᱮᱜᱮᱡ ᱠᱟᱱ ᱮᱲᱤ ᱮᱨᱵᱟ ᱫᱚᱥᱟᱨ ᱦᱤᱞᱳᱜ ᱚᱱᱮ ᱥᱮᱛᱟᱜ ᱛᱚᱨᱟᱜ ᱨᱮᱠᱚ ᱧᱮᱞ ᱨᱮᱫᱚ ᱚᱱᱟ ᱫᱚ ᱢᱩᱲᱦᱟᱹᱱᱚᱜ ᱠᱟᱱᱟ᱾ ᱚᱱᱟ ᱠᱷᱟᱹᱛᱤᱨ ᱢᱤᱫ ᱫᱤᱱᱚᱜ ᱩᱱᱠᱩ ᱫᱚ ᱟᱫᱚ ᱛᱟᱲᱟᱜ ᱮᱱᱟ ᱠᱚ, ᱚᱱᱮ ᱪᱤᱞᱤᱛᱮ ᱟᱠᱚᱣᱟᱜ ᱚᱱᱟᱭ ᱟᱹᱛᱤᱧ ᱠᱚᱢᱲᱚᱭᱮᱫ ᱠᱟᱱᱟ, ᱚᱱᱟ ᱧᱮᱞ ᱞᱟᱹᱜᱤᱫ ᱛᱮ᱾ ᱛᱮᱨᱫᱮ ᱢᱟᱨᱥᱟᱞ ᱱᱤᱡᱩᱢ ᱛᱟᱞᱟ ᱧᱤᱫᱟᱹ ᱚᱱᱠᱟᱱ ᱚᱠᱛᱚ ᱥᱮᱫ ᱴᱟᱴᱠᱟ ᱠᱚ ᱧᱮᱞᱮᱭᱟ᱾ ᱢᱤᱫᱴᱟᱝ ᱢᱩᱨᱩᱢ ᱮᱸᱜᱟᱭ ᱵᱚᱞᱚᱭᱮᱱᱟ᱾ ᱚᱱᱮ ᱟᱠᱚᱣᱟᱜ ᱚᱱᱟ ᱟᱨᱡᱟᱣ ᱟᱠᱟᱫ ᱠᱚ ᱮᱲᱤ ᱮᱨᱵᱟ ᱜᱚᱰᱟ ᱨᱮ ᱵᱚᱞᱚ ᱛᱚᱨᱟ ᱢᱤᱫ ᱰᱚᱸᱰᱮᱠ ᱛᱮᱜᱮ ᱚᱱᱮ ᱞᱮᱜᱮᱡ ᱞᱮᱜᱮᱡ ᱫᱟᱞᱠᱟᱣ ᱨᱟᱠᱟᱵ ᱞᱮᱱ ᱚᱱᱟ ᱮᱲᱤ ᱮᱨᱵᱟ ᱫᱚ ᱩᱱᱤ ᱫᱚᱭ ᱟᱹᱛᱤᱧ ᱰᱩᱜᱤ ᱠᱮᱫᱟ᱾ ᱚᱱᱟ ᱧᱮᱞᱛᱮ ᱩᱱᱨᱮ ᱩᱱᱠᱩ ᱯᱤᱞᱪᱩ ᱨᱮᱱ ᱜᱤᱫᱽᱨᱟᱹ ᱠᱚᱫᱚ ᱩᱱᱤ ᱡᱷᱚᱲᱟᱭᱮ ᱞᱟᱹᱜᱤᱫ ᱛᱮᱠᱚ ᱥᱮᱴᱮᱨᱚᱜ ᱠᱟᱱᱟ᱾ ᱚᱱᱟᱭ ᱫᱤᱥᱟᱹ ᱧᱟᱢ ᱜᱚᱫ ᱠᱮᱫ ᱨᱮᱜᱮ ᱩᱱᱤ ᱢᱩᱨᱩᱢ ᱮᱸᱜᱟ ᱫᱚ ᱚᱱᱮ ᱠᱮᱲᱮᱵ ᱠᱮᱲᱮᱵ ᱮ ᱫᱟᱹᱲ ᱧᱤᱨ ᱥᱟᱦᱟᱭᱮᱱᱟ᱾ ᱟᱫᱚ ᱠᱷᱟᱱ ᱚᱱᱮ ᱚᱱᱟ ᱠᱚ ᱧᱮᱞ ᱠᱮᱫ ᱨᱮᱜᱮ ᱩᱱᱠᱩ ᱯᱤᱞᱪᱩ ᱨᱮᱱ ᱜᱤᱫᱽᱨᱟᱹ ᱠᱚᱫᱚ ᱩᱱᱤ ᱢᱩᱨᱩᱢ ᱮᱸᱜᱟᱣᱟᱜ ᱟᱹᱛᱤᱧ ᱡᱚᱢ ᱠᱷᱚᱱ ᱚᱱᱟ ᱮᱲᱤ ᱮᱨᱵᱟ ᱨᱩᱠᱷᱤᱭᱟᱹ ᱞᱟᱹᱜᱤᱫ ᱛᱮ ᱢᱟᱹᱨ ᱟᱫᱚ ᱫᱚᱥᱟᱨ ᱦᱤᱞᱳᱜ ᱜᱮ ᱚᱱᱟ ᱜᱚᱰᱟ ᱫᱚᱠᱚ ᱮᱴᱮᱫ ᱮᱥᱮᱫ ᱠᱮᱜᱼᱟ᱾ ᱫᱚᱥᱟᱨ ᱦᱤᱞᱳᱜ ᱢᱩᱨᱩᱢ ᱮᱸᱜᱟ ᱟᱨᱦᱚᱸ ᱚᱱᱠᱟ ᱜᱮ ᱛᱟᱞᱟ ᱧᱤᱫᱟᱹ ᱵᱮᱨ ᱥᱮᱫ ᱚᱱᱮ ᱟᱹᱛᱤᱧ ᱞᱟᱹᱜᱤᱫ ᱛᱮ ᱚᱱᱟ ᱮᱲᱤ ᱮᱨᱵᱟ ᱜᱚᱰᱟ ᱛᱮ ᱦᱮᱡ ᱮᱱᱟ᱾ ᱦᱮᱡ ᱠᱟᱛᱮ ᱧᱮᱞ ᱠᱮᱜᱼᱟ, ᱚᱱᱟ ᱮᱲᱤ ᱮᱨᱵᱟ ᱜᱚᱰᱟ ᱢᱟᱠᱚ ᱮᱴᱮᱫ ᱮᱥᱮᱫ ᱟᱠᱟᱫ᱾ ᱧᱮᱞ ᱠᱮᱫ ᱨᱮᱜᱮ ᱩᱱᱨᱮ ᱩᱱᱤ ᱫᱚ ᱪᱤᱠᱟᱹᱛᱮ ᱚᱱᱟ ᱮᱴᱮᱫ ᱮᱥᱮᱫ ᱟᱠᱟᱫ ᱡᱷᱟᱱᱴᱤ ᱫᱚᱱ ᱯᱟᱨᱚᱢ ᱠᱟᱛᱮ ᱮᱲᱤ ᱮᱨᱵᱟᱭ ᱟᱹᱛᱤᱧ ᱡᱚᱢᱟ, ᱚᱱᱟᱭ ᱩᱭᱦᱟᱹᱨ ᱟᱹᱪᱩᱨᱮᱫ ᱠᱟᱱᱟ᱾ ᱫᱤᱱᱟᱹᱢ ᱜᱮ ᱟᱹᱛᱤᱧ ᱯᱟᱹᱨᱠᱟᱹᱣ ᱢᱚᱱᱮ ᱚᱱᱮ ᱟᱫᱚ ᱮᱱ ᱦᱤᱞᱳᱜ ᱫᱚ ᱥᱮᱴᱮᱨ ᱛᱚᱨᱟ ᱵᱟᱝ ᱮ ᱟᱹᱛᱤᱧ ᱫᱟᱲᱮᱭᱟᱜ ᱨᱮᱫᱚ ᱢᱚᱱᱮ ᱢᱟ ᱫᱚᱢᱮ ᱠᱷᱚᱸᱫᱚᱜ ᱞᱚᱯᱚᱜ ᱮᱱ ᱛᱟᱭᱟ᱾ ᱠᱷᱟᱱ ᱩᱱᱨᱮ ᱚᱱᱮ ᱮᱴᱮᱫ ᱮᱥᱮᱫ ᱟᱠᱟᱫ ᱠᱚ ᱚᱱᱟ ᱡᱷᱟᱱᱴᱤ ᱫᱷᱟᱨᱮ ᱫᱷᱟᱨᱮ ᱛᱮ ᱯᱟᱛᱲᱟ ᱟᱹᱪᱩᱨ ᱢᱤᱫᱴᱷᱮᱱ ᱚᱱᱠᱟᱱ ᱟᱭᱛᱟᱱ ᱦᱚᱸᱭ ᱯᱟᱸᱡᱟ ᱧᱟᱢ ᱜᱚᱫ ᱠᱮᱜᱼᱟ, ᱡᱟᱦᱟᱸ ᱴᱷᱮᱱ ᱚᱱᱮ ᱱᱟᱥᱮᱱᱟᱜ ᱫᱚᱱ ᱞᱮᱠᱷᱟᱱ ᱜᱮ ᱯᱟᱨᱚᱢ ᱫᱚ ᱜᱟᱱᱚᱜᱼᱟ᱾ ᱚᱱᱠᱟ ᱞᱮᱠᱟᱱ ᱴᱷᱮᱱ ᱢᱟᱹᱨ ᱩᱱᱤ ᱫᱚ ᱚᱱᱮ ᱟᱫᱚᱭ ᱫᱚᱱ ᱯᱟᱨᱚᱢ ᱠᱮᱜᱼᱟ᱾ ᱜᱚᱰᱟ ᱵᱷᱤᱛᱨᱤ ᱵᱚᱞᱚ ᱠᱟᱛᱮ ᱟᱹᱛᱤᱧ ᱵᱤᱭᱮᱱ ᱛᱮ ᱟᱨᱦᱚᱸ ᱚᱱᱮ ᱚᱠᱟ ᱥᱮᱫ ᱛᱮ ᱵᱚᱞᱚ ᱞᱮᱱ, ᱚᱱᱠᱟ ᱛᱮᱜᱮ ᱫᱚᱱ ᱩᱰᱩᱠ ᱠᱟᱛᱮ ᱟᱯᱲᱮᱭᱟᱜ ᱰᱮᱨᱟ ᱛᱮ ᱩᱱᱤ ᱫᱚ ᱟᱨᱦᱚᱸᱭ ᱨᱩᱣᱟᱹᱲ ᱥᱮᱱ ᱮᱱᱟ᱾ ᱟᱸᱜᱟ ᱢᱟᱨᱥᱟᱞ ᱥᱟᱶᱛᱮ ᱯᱤᱞᱪᱩ ᱨᱮᱱ ᱜᱤᱫᱽᱨᱟᱹ ᱠᱚ ᱤᱲᱤ ᱮᱨᱵᱟ ᱜᱚᱰᱟ ᱚᱱᱮ ᱥᱮᱱ ᱠᱟᱛᱮ ᱠᱚ ᱧᱮᱞ ᱠᱮᱜᱼᱟ᱾ ᱮᱴᱮᱫ ᱮᱥᱮᱫ ᱞᱮᱫ ᱨᱮᱦᱚᱸ ᱠᱚ ᱩᱱᱤ ᱢᱩᱨᱢᱤᱸᱜᱟ ᱫᱚ ᱮᱱᱠᱷᱟᱱ ᱵᱟᱝ ᱜᱮ ᱠᱚ ᱴᱮᱠᱟᱣ ᱫᱟᱨᱟᱢ ᱫᱟᱲᱮ ᱠᱟᱣᱫᱮᱭᱟ᱾ ᱪᱮᱫᱟᱜ ᱥᱮ ᱩᱱᱟᱹᱜ ᱠᱟᱛᱮ ᱦᱚᱸ ᱮᱱ ᱦᱤᱞᱳᱜ ᱦᱚᱸ ᱩᱱᱤ ᱫᱚ ᱚᱱᱮ ᱧᱤᱫᱟᱹ ᱵᱮᱨᱮ ᱦᱮᱡ ᱠᱟᱛᱮ ᱟᱨᱦᱚᱸ ᱟᱠᱚᱣᱟᱜ ᱚᱱᱟ ᱟᱨᱡᱟᱣ ᱟᱠᱟᱫ ᱠᱚ ᱤᱲᱤ ᱮᱨᱵᱟ ᱫᱚᱭ ᱰᱩᱜᱤ ᱦᱚᱴᱚ ᱟᱠᱟᱫ ᱛᱟᱠᱚᱣᱟ᱾ ᱩᱱᱨᱮ ᱩᱱᱠᱩ ᱫᱚ ᱚᱛ ᱨᱮᱱᱟᱜ ᱡᱟᱸᱜᱟ ᱯᱟᱸᱡᱟ ᱧᱮᱞ ᱠᱟᱛᱮ ᱠᱚ ᱯᱚᱨᱚᱠ ᱧᱟᱢ ᱠᱮᱜᱼᱟ ᱚᱠᱟ ᱦᱚᱨ ᱛᱮ ᱩᱱᱤ ᱢᱩᱨᱩᱢ ᱮᱸᱜᱟᱭ ᱵᱚᱞᱚᱱ ᱠᱟᱱᱟ᱾ ᱚᱱᱟ ᱨᱮᱱᱟᱜ ᱟᱭᱛᱟᱱ ᱚᱱᱟ ᱫᱤᱥᱟᱹ ᱧᱟᱢ ᱠᱟᱛᱮ ᱩᱱᱠᱩ ᱫᱚ ᱯᱷᱟᱹᱫ ᱜᱟᱜ ᱨᱮᱱᱟᱜ ᱠᱚ ᱠᱩᱨᱩᱢᱩᱴᱩ ᱠᱮᱜᱼᱟ᱾ ᱚᱱᱮ ᱪᱤᱠᱟᱹᱛᱮ ᱩᱱᱤ ᱢᱩᱨᱩᱢ ᱮᱸᱜᱟ ᱫᱚ ᱜᱚᱡᱮ ᱦᱩᱭᱩᱜᱼᱟ, ᱚᱱᱟ ᱨᱮᱱᱟᱜ ᱟᱹᱰᱤ ᱩᱭᱦᱟᱹᱨ ᱵᱷᱟᱹᱵᱤᱛ ᱠᱟᱛᱮ ᱥᱟᱱᱟᱢ ᱠᱚᱛᱮ ᱠᱚ ᱜᱚᱴᱟ ᱠᱮᱜᱼᱟ᱾ ᱡᱟᱦᱟᱸ ᱴᱷᱮᱱ ᱩᱱᱤ ᱢᱩᱨᱩᱢ ᱮᱸᱜᱟᱭ ᱫᱚᱱ ᱯᱟᱨᱚᱢᱚᱜ ᱠᱟᱱᱟ, ᱚᱸᱰᱮ ᱥᱩᱞᱟᱹᱠ ᱵᱷᱚᱥᱟ ᱵᱤᱫ ᱦᱩᱭᱩᱜᱼᱟ᱾ ᱫᱚᱱ ᱞᱮ ᱨᱮᱜᱮ ᱚᱱᱮ ᱩᱱᱤ ᱢᱩᱨᱩᱢ ᱮᱸᱜᱟ ᱫᱚ ᱥᱩᱞᱟᱹᱠ ᱵᱷᱚᱥᱟ ᱨᱮᱱᱟᱜ ᱜᱚᱡᱟᱞ ᱛᱮᱜᱮ ᱵᱷᱚᱥᱟ ᱜᱩᱡᱩᱜ ᱢᱟ ᱵᱟᱲᱮ᱾ ᱟᱫᱚ ᱠᱷᱟᱱ ᱚᱱᱮ ᱚᱠᱟ ᱞᱮᱠᱟᱱ ᱴᱷᱮᱱ ᱵᱤᱫ ᱞᱮᱠᱷᱟᱱ ᱚᱱᱮ ᱫᱚᱱ ᱯᱟᱨᱚᱢ ᱚᱠᱛᱚ ᱩᱱᱤ ᱫᱚ ᱟᱹᱰᱤ ᱥᱚᱞᱦᱮ ᱛᱮ ᱵᱷᱚᱥᱟ ᱜᱩᱡᱩᱜᱼᱟ, ᱚᱱᱠᱟ ᱞᱮᱠᱟᱱ ᱴᱷᱮᱱ ᱩᱱᱠᱩ ᱫᱚ ᱥᱩᱞᱟᱹᱠ ᱠᱚ ᱵᱤᱫ ᱠᱮᱜᱼᱟ᱾ ᱟᱨ ᱚᱱᱟ ᱵᱤᱫ ᱠᱟᱛᱮ ᱜᱮ ᱩᱱᱠᱩ ᱫᱚ ᱤᱱᱟᱹ ᱦᱤᱞᱳᱜ ᱧᱤᱫᱟᱹ ᱫᱚ ᱚᱱᱟ ᱥᱩᱨ ᱧᱚᱜ ᱨᱮ ᱩᱠᱩ ᱨᱮ ᱟᱫᱚ ᱚᱱᱮ ᱛᱟᱲᱟᱜ ᱨᱮᱠᱚ ᱛᱟᱦᱮᱸᱭᱮᱱᱟ᱾ ᱛᱟᱞᱟ ᱧᱤᱫᱟᱹ ᱵᱮᱨ ᱡᱟᱣ ᱞᱮᱠᱟᱜᱮ ᱢᱩᱨᱩᱢ ᱮᱸᱜᱟ ᱫᱚ ᱥᱩᱨ ᱨᱮ ᱚᱱᱮ ᱫᱟᱱᱟᱝ ᱧᱚᱜ ᱴᱷᱟᱶ ᱨᱮ ᱩᱱᱤ ᱢᱟᱹᱱᱢᱤ ᱜᱤᱫᱽᱨᱟᱹ ᱫᱚᱦᱚ ᱦᱚᱴᱚ ᱠᱟᱛᱮ ᱩᱱᱤ ᱫᱚ ᱤᱲᱤ ᱮᱨᱵᱟ ᱜᱚᱰᱟ ᱥᱩᱨ ᱛᱮ ᱦᱮᱡ ᱮᱱᱟ᱾ ᱡᱟᱭ ᱫᱚᱱ ᱯᱟᱨᱚᱢ ᱚᱸᱰᱮ ᱜᱮ ᱤᱱᱟᱹ ᱦᱤᱞᱳᱜ ᱦᱚᱸ ᱩᱱᱤ ᱫᱚ ᱠᱮᱲᱮᱵ ᱢᱮᱱᱛᱮ ᱫᱚᱱ ᱯᱟᱨᱚᱢ ᱠᱮᱫ ᱛᱮ ᱞᱮᱜᱮᱡ ᱞᱮᱜᱮᱡ ᱫᱟᱞᱠᱟᱣ ᱨᱟᱠᱟᱵᱚᱜ ᱤᱲᱤ ᱮᱨᱵᱟ ᱨᱮ ᱟᱹᱛᱤᱧ ᱮ ᱵᱟᱹᱭ ᱮᱱᱟ᱾ ᱢᱤᱫ ᱰᱚᱸᱰᱮᱠ ᱛᱮᱜᱮ ᱮᱱᱮ ᱵᱤ ᱦᱚᱸᱭ ᱵᱤ ᱜᱚᱫ ᱟᱠᱟᱱ᱾ ᱚᱱᱮ ᱚᱱᱠᱟᱱ ᱚᱠᱛᱚ ᱨᱮ ᱩᱱᱠᱩ ᱯᱤᱞᱪᱩ ᱨᱮᱱ ᱜᱤᱫᱽᱨᱟᱹ ᱠᱚᱫᱚ ᱢᱟᱹᱨ ᱩᱱᱤ ᱫᱚᱠᱚ ᱡᱷᱚᱲᱟ ᱜᱚᱫ ᱠᱟᱭ ᱫᱚ᱾ ᱟᱨ ᱚᱱᱮ ᱡᱷᱚᱲᱟ ᱠᱮᱫᱮ ᱨᱮᱜᱮ ᱠᱚ ᱩᱱᱤ ᱫᱚ ᱦᱟᱱᱮ ᱚᱠᱟ ᱴᱷᱮᱱ ᱫᱚᱱ ᱯᱟᱨᱚᱢᱮ ᱯᱟᱹᱨᱠᱟᱹᱣ ᱟᱠᱟᱱᱟ, ᱚᱸᱰᱮ ᱫᱟᱹᱲ ᱥᱮᱴᱮᱨ ᱠᱟᱛᱮ ᱫᱚᱱ ᱜᱚᱫ ᱠᱟᱜᱼᱟ᱾ ᱢᱮᱱᱠᱷᱟᱱ ᱢᱚᱞᱚᱝ ᱵᱟᱹᱲᱤᱡ, ᱤᱱᱟᱹ ᱦᱤᱞᱳᱜ ᱢᱟ ᱯᱤᱞᱪᱩ ᱨᱮᱱ ᱜᱤᱫᱽᱨᱟᱹ ᱠᱚ ᱚᱱᱮ ᱚᱠᱟ ᱥᱮᱫ ᱛᱮ ᱩᱱᱤ ᱫᱚᱱ ᱩᱰᱩᱠᱚᱜ, ᱚᱱᱟ ᱦᱚᱨ ᱨᱮ ᱟᱭᱛᱟᱱ ᱧᱮᱞ ᱠᱟᱛᱮ ᱥᱩᱞᱟᱹᱠ ᱵᱷᱚᱥᱟ ᱠᱚ ᱵᱤᱫ ᱟᱠᱟᱜᱼᱟ᱾ ᱡᱚᱢ ᱵᱤ ᱟᱠᱟᱱ ᱠᱷᱟᱹᱛᱤᱨ ᱦᱚᱲᱢᱚ ᱦᱚᱸ ᱦᱟᱢᱟᱞ ᱧᱚᱜ ᱟᱠᱟᱱᱟ᱾ ᱚᱱᱟᱛᱮ ᱩᱱᱤ ᱫᱚ ᱚᱱᱮ ᱫᱚᱱ ᱞᱮᱫ ᱨᱮᱦᱚᱸᱭ ᱚᱱᱟ ᱵᱤᱫ ᱟᱠᱟᱫ ᱠᱚ ᱥᱩᱞᱟᱹᱠ ᱵᱷᱚᱥᱟ ᱫᱚ ᱵᱟᱝ ᱮ ᱫᱚᱱ ᱯᱟᱨᱚᱢ ᱫᱟᱲᱮᱭᱟᱜᱼᱟ᱾ ᱧᱩᱨ ᱮᱱᱟᱭ ᱥᱩᱞᱟᱹᱠ ᱪᱮᱛᱟᱱ ᱨᱮ᱾ ᱜᱚᱯᱪᱟᱣ ᱩᱨᱤᱡ ᱮᱱᱟ ᱥᱩᱞᱟᱹᱠ ᱵᱷᱚᱥᱟ ᱟᱡᱟᱜ ᱞᱟᱡ ᱨᱮ᱾ ᱯᱤᱞᱪᱩ ᱨᱮᱱ ᱜᱤᱫᱽᱨᱟᱹ ᱠᱚ ᱫᱟᱹᱲ ᱥᱮᱴᱮᱨ ᱠᱟᱛᱮ ᱚᱱᱠᱟᱱ ᱚᱠᱛᱚ ᱩᱱᱤ ᱫᱚ ᱛᱤᱧ ᱠᱟᱛᱮ ᱟᱫᱚ ᱠᱚ ᱜᱚᱡ ᱠᱮᱫᱮᱭᱟ᱾ ᱫᱟᱱᱟᱝ ᱨᱮ ᱛᱟᱦᱮᱸ ᱠᱟᱱᱮ ᱩᱱᱤ ᱢᱟᱹᱱᱢᱤ ᱜᱤᱫᱽᱨᱟᱹ ᱫᱚ ᱟᱡ ᱟᱭᱳ ᱚᱱᱠᱟ ᱠᱟᱛᱮ ᱠᱚ ᱜᱚᱡᱮ ᱠᱟᱱ ᱧᱮᱞ ᱠᱟᱛᱮ ᱦᱚᱸ ᱵᱚᱛᱚᱨ ᱛᱮ ᱵᱟᱝ ᱮ ᱚᱰᱚᱠ ᱞᱮᱱᱟ᱾ ᱪᱮᱫᱟᱜ ᱥᱮ ᱚᱰᱚᱠ ᱞᱮᱱ ᱨᱮᱜᱮ ᱯᱟᱞᱮᱱ ᱟᱡ ᱦᱚᱸᱠᱚ ᱜᱚᱡ ᱥᱟᱞᱟ ᱜᱮ᱾ ᱚᱱᱟ ᱠᱚᱭ ᱩᱭᱦᱟᱹᱨ ᱟᱹᱪᱩᱨ ᱠᱮᱫ ᱛᱮ ᱞᱩᱠᱩ ᱞᱩᱠᱩ ᱩᱠᱩᱨᱮ ᱛᱟᱦᱮᱸ ᱛᱟᱦᱮᱸ ᱛᱮᱜᱮ ᱩᱱᱨᱮ ᱦᱤᱰᱤᱨ ᱦᱤᱰᱤᱨ ᱢᱮᱫ ᱫᱟᱜ ᱚᱸᱰᱮ ᱡᱚᱨᱚᱭᱮᱫ ᱠᱟᱱ ᱛᱟᱭ ᱛᱟᱦᱮᱸ᱾ ᱢᱩᱨᱩᱢ ᱮᱸᱜᱟ ᱫᱚ ᱚᱱᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱩᱱᱠᱩ ᱦᱚᱯᱚᱱ ᱠᱚ ᱤᱲᱤ ᱮᱨᱵᱟ ᱡᱚᱢ ᱠᱚᱢᱲᱚ ᱠᱷᱟᱹᱛᱤᱨ ᱵᱷᱚᱥᱟ ᱜᱚᱡ ᱠᱮᱫᱮ ᱨᱮᱫᱚ ᱠᱚ ᱟᱡᱤᱡ ᱮ ᱛᱟᱦᱮᱸ ᱠᱟᱱ ᱩᱱᱤ ᱢᱟᱹᱱᱢᱤ ᱦᱚᱯᱚᱱ ᱫᱚ ᱮᱠᱞᱟ ᱫᱚ ᱴᱩᱣᱟᱹᱨ ᱩᱛᱟᱹᱨ ᱮᱱᱟ᱾ ᱚᱱᱮᱨᱮ ᱩᱱᱤ ᱜᱤᱫᱽᱨᱟᱹ ᱫᱚ ᱟᱫᱚ ᱦᱚᱨᱤ ᱵᱤᱠᱚᱞ ᱜᱚᱴᱟᱭ ᱨᱟᱜ ᱟᱹᱪᱩᱨᱮᱫ ᱠᱟᱱ ᱛᱟᱦᱮᱸ᱾ ᱨᱟᱜ ᱨᱟᱜ ᱛᱮ ᱠᱟᱹᱨᱤ ᱜᱷᱟᱢ ᱪᱟᱵᱟᱣ ᱟᱠᱟᱱ ᱢᱩᱨᱩᱢ ᱮᱸᱜᱟᱭᱤᱡ ᱢᱟᱹᱱᱢᱤ ᱦᱚᱯᱚᱱ ᱫᱚ ᱚᱱᱮ ᱴᱟᱴᱤ ᱡᱷᱟᱹᱨᱤ ᱡᱚᱞᱟ ᱫᱷᱟᱨᱮ ᱨᱮ ᱥᱮᱴᱮᱨ ᱟᱠᱟᱱᱟ᱾ ᱚᱱᱠᱟᱱ ᱚᱠᱛᱚ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱦᱚᱸ ᱚᱱᱛᱮ ᱠᱤᱱ ᱪᱟᱞᱟᱣ ᱞᱮᱱ ᱛᱟᱦᱮᱸ ᱠᱟᱱᱟ᱾ ᱟᱫᱚ ᱠᱷᱟᱱ ᱩᱱᱨᱮ ᱩᱱᱠᱤᱱ ᱫᱚ ᱩᱱᱤ ᱨᱟᱜ ᱟᱹᱪᱩᱨᱮᱫ ᱠᱟᱱ ᱢᱟᱹᱱᱢᱤ ᱜᱤᱫᱽᱨᱟᱹ ᱧᱟᱢ ᱠᱮᱫᱮ ᱛᱮ ᱚᱲᱟᱜ ᱛᱮ ᱩᱱᱤ ᱫᱚᱠᱤᱱ ᱟᱹᱜᱩ ᱛᱚᱨᱟ ᱠᱮᱫᱮᱭᱟ᱾ ᱱᱚᱛᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱩᱱᱠᱩ ᱜᱤᱫᱽᱨᱟᱹ ᱠᱚᱫᱚ ᱢᱩᱨᱩᱢ ᱮᱸᱜᱟ ᱠᱚ ᱵᱷᱚᱥᱟ ᱜᱚᱡ ᱟᱠᱟᱫᱮ ᱨᱮᱱᱟᱜ ᱠᱟᱛᱷᱟ ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱴᱷᱮᱱ ᱠᱚ ᱥᱮᱴᱮᱨ ᱠᱮᱫᱼᱟ᱾ ᱠᱷᱟᱱ ᱜᱮ ᱩᱱᱠᱤᱱ ᱫᱚ ᱩᱱᱤ ᱠᱷᱟᱞᱮ ᱞᱟᱹᱜᱤᱫ ᱛᱮ ᱪᱷᱩᱨᱤ ᱵᱷᱤᱱᱴᱤ ᱠᱚ ᱩᱱᱠᱩ ᱟᱹᱠᱤᱱ ᱨᱮᱱ ᱜᱤᱫᱽᱨᱟᱹ ᱠᱚᱠᱤᱱ ᱩᱰᱩᱠ ᱟᱫ ᱠᱚᱣᱟ ᱟᱨ ᱩᱱᱤ ᱦᱟᱞᱟᱝ ᱧᱟᱢ ᱟᱹᱜᱩ ᱟᱠᱟᱫᱮ ᱠᱤᱱ ᱢᱟᱹᱱᱢᱤ ᱜᱤᱫᱽᱨᱟᱹ ᱦᱚᱸ ᱩᱱᱠᱩ ᱫᱚ ᱜᱟᱛᱮ ᱛᱚᱨᱟᱭ ᱞᱟᱹᱜᱤᱫ ᱛᱮ ᱩᱱᱠᱩ ᱠᱤᱱ ᱢᱮᱛᱟᱫ ᱠᱚᱣᱟ᱾ ᱩᱱᱠᱩ ᱜᱤᱫᱽᱨᱟᱹ ᱠᱚᱦᱚᱸ ᱟᱫᱚ ᱪᱷᱩᱨᱤ ᱵᱷᱤᱱᱴᱤ ᱟᱨ ᱩᱱᱤ ᱢᱟᱹᱱᱢᱤ ᱜᱤᱫᱽᱨᱟᱹ ᱥᱟᱶ ᱠᱟᱛᱮ ᱩᱱᱤ ᱜᱚᱡ ᱟᱠᱟᱫᱮ ᱠᱚ ᱢᱩᱨᱩᱢ ᱮᱸᱜᱟ ᱠᱷᱟᱞᱮ ᱞᱟᱹᱜᱤᱫ ᱛᱮᱠᱚ ᱩᱴᱷᱟᱹᱣ ᱮᱱᱟ᱾ ᱚᱱᱮ ᱜᱚᱡ ᱟᱠᱟᱫᱮ ᱠᱚ ᱚᱠᱟ ᱴᱷᱮᱱ ᱚᱸᱰᱮ ᱥᱮᱴᱮᱨ ᱠᱟᱛᱮ ᱩᱱᱠᱩ ᱫᱚ ᱚᱱᱟ ᱤᱲᱤ ᱮᱨᱵᱟ ᱜᱚᱰᱟ ᱠᱷᱚᱱ ᱩᱱᱤ ᱢᱩᱨᱩᱢ ᱮᱸᱜᱟᱣᱟᱜ ᱜᱚᱡ ᱦᱚᱲᱢᱚ ᱫᱚ ᱥᱟᱦᱟᱨ ᱵᱮᱰᱟ ᱛᱮ ᱜᱚᱜ ᱤᱫᱤ ᱨᱮᱱᱟᱜ ᱠᱚ ᱨᱤᱠᱟᱹ ᱠᱮᱫᱼᱟ᱾ ᱚᱱᱟᱛᱮ ᱩᱱᱨᱮ ᱩᱱᱠᱩ ᱫᱚ ᱩᱱᱤ ᱫᱚ ᱴᱟᱸᱰᱟ ᱨᱮᱠᱚ ᱛᱚᱞ ᱥᱟᱹᱜᱟᱹᱲᱚ ᱠᱮᱫᱮ ᱛᱮ ᱟᱫᱚ ᱠᱚ ᱜᱚᱜ ᱠᱮᱫᱮᱭᱟ᱾ ᱩᱱᱤ ᱢᱩᱨᱩᱢ ᱮᱸᱜᱟᱣᱟᱜ ᱪᱟᱭᱞᱚᱢ ᱛᱮᱫ ᱩᱱᱨᱮ ᱚᱱᱮ ᱚᱛ ᱨᱮ ᱟᱫᱚ ᱜᱚᱦᱚᱲᱚᱜ ᱠᱟᱱ ᱛᱟᱭ ᱠᱷᱟᱹᱛᱤᱨ ᱩᱱᱠᱩ ᱫᱚ ᱚᱱᱟ ᱪᱟᱭᱞᱚᱢ ᱛᱮᱫ ᱫᱚ ᱩᱱᱤ ᱦᱟᱞᱟᱝ ᱧᱟᱢ ᱜᱤᱫᱽᱨᱟᱹ ᱜᱮ ᱟᱨᱦᱚᱸ ᱠᱚ ᱥᱟᱵ ᱦᱚᱪᱚ ᱠᱮᱫᱮᱭᱟ᱾ ᱩᱱᱤ ᱜᱤᱫᱽᱨᱟᱹ ᱦᱚᱸ ᱩᱱᱨᱮ ᱪᱮᱫ ᱜᱮᱠᱚ ᱢᱮᱛᱟᱭ ᱠᱟᱱ, ᱚᱱᱟᱜᱮ ᱵᱚᱛᱚᱨ ᱥᱟᱛᱞᱟᱜ ᱮ ᱟᱸᱡᱚᱢᱮᱫ ᱠᱟᱱ ᱛᱟᱠᱚᱣᱟ᱾ ᱩᱱ ᱚᱠᱛᱚ ᱩᱱᱤ ᱫᱚ ᱱᱩᱱᱟᱹᱜ ᱜᱮ ᱵᱚᱛᱚᱨ ᱵᱚᱞᱚ ᱟᱠᱟᱫᱮᱭᱟ ᱡᱮ ᱮᱸᱜᱟᱛᱟᱜ ᱜᱚᱡ ᱦᱚᱲᱢᱚ ᱧᱮᱞ ᱠᱟᱛᱮ ᱦᱚᱸ ᱚᱱᱮ ᱨᱟᱜ ᱦᱚᱸᱭ ᱦᱤᱲᱤᱧ ᱩᱛᱟᱹᱨ ᱟᱠᱟᱫᱼᱟ᱾ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱜᱤᱫᱽᱨᱟᱹ ᱠᱚᱫᱚ ᱩᱱᱤ ᱵᱷᱚᱥᱟ ᱜᱚᱡ ᱟᱠᱟᱫᱮ ᱠᱚ ᱢᱩᱨᱩᱢ ᱮᱸᱜᱟ ᱫᱚ ᱥᱟᱦᱟᱨ ᱵᱮᱰᱟ ᱨᱮᱠᱚ ᱜᱚᱜ ᱥᱮᱴᱮᱨ ᱠᱮᱫᱮᱭᱟ᱾ ᱚᱸᱰᱮ ᱥᱟᱱᱟᱢ ᱠᱚᱛᱮ ᱩᱱᱤ ᱠᱚ ᱠᱷᱟᱞ ᱠᱮᱫᱮᱭᱟ, ᱡᱮᱞ ᱠᱚᱠᱚ ᱠᱟᱸᱫᱷᱤ ᱠᱮᱫ ᱛᱟᱭᱟ᱾ ᱦᱟᱞᱟᱝ ᱧᱟᱢ ᱩᱱᱤ ᱡᱩᱨᱜᱩ ᱠᱚᱲᱟ ᱜᱤᱫᱽᱨᱟᱹ ᱫᱚ ᱩᱱ ᱚᱠᱛᱚ ᱩᱱᱤ ᱫᱚ ᱥᱩᱨ ᱨᱮᱜᱮ ᱛᱟᱦᱮᱸ ᱠᱟᱱ ᱢᱤᱫᱴᱟᱝ ᱵᱩᱱᱩᱢ ᱰᱷᱤᱯ ᱨᱮᱠᱚ ᱫᱩᱲᱩᱵ ᱟᱠᱟᱫᱮᱭᱟ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱤᱫᱽᱨᱟᱹ ᱠᱚᱦᱚᱸ ᱛᱚ ᱵᱟᱝ ᱠᱚ ᱵᱟᱰᱟᱭᱟ ᱩᱱᱤ ᱫᱚ ᱢᱩᱨᱩᱢ ᱮᱸᱜᱟᱭᱤᱡ ᱜᱮ ᱦᱚᱯᱚᱱ ᱠᱟᱱᱟᱭ ᱢᱮᱱᱛᱮ᱾ ᱫᱮᱫᱟᱨ ᱩᱱᱠᱩ ᱫᱚ ᱦᱚᱯᱚᱱ ᱛᱮᱫ ᱥᱟᱢᱟᱝ ᱨᱮ ᱮᱸᱜᱟᱛ ᱛᱮᱫ ᱠᱚ ᱠᱷᱟᱞᱮ ᱠᱟᱱᱟ ᱟᱨ ᱜᱤᱫᱽᱨᱟᱹ ᱦᱚᱸᱭ ᱧᱮᱞ ᱡᱚᱝ ᱠᱟᱱᱟ ᱪᱮᱫ ᱞᱮᱠᱟ ᱚᱱᱮ ᱮᱸᱜᱟᱛ ᱛᱮᱫ ᱠᱚ ᱠᱷᱟᱞᱮ ᱠᱟᱱᱟ ᱥᱮᱠᱚ ᱠᱟᱸᱫᱷᱤᱭᱮ ᱠᱟᱱᱟ᱾ ᱤᱱᱠᱟᱹ ᱛᱮᱜᱮ ᱟᱫᱚ ᱠᱚ ᱠᱟᱸᱫᱷᱤ ᱯᱩᱨᱟᱹᱣ ᱠᱮᱫᱮ ᱨᱮᱫᱚ ᱞᱟᱡ ᱠᱟᱴᱟ ᱵᱚᱦᱚᱜ ᱚᱸᱰᱮ ᱜᱮ ᱟᱫᱚ ᱠᱚ ᱜᱷᱚᱱᱴᱚ ᱠᱮᱜᱼᱟ᱾ ᱤᱥᱤᱱᱮᱱ ᱨᱮᱜᱮ ᱟᱫᱚ ᱡᱚᱢ ᱨᱮᱱᱟᱜ ᱠᱚ ᱛᱳᱲᱡᱳᱲ ᱠᱮᱜᱼᱟ᱾ ᱦᱟᱱᱮ ᱵᱩᱱᱩᱢ ᱰᱷᱤᱯ ᱪᱮᱛᱟᱱ ᱨᱮᱠᱚ ᱫᱩᱲᱩᱵ ᱟᱠᱟᱫᱮ ᱩᱱᱤ ᱦᱟᱞᱟᱝ ᱧᱟᱢ ᱜᱤᱫᱽᱨᱟᱹ ᱦᱚᱸ ᱟᱫᱚ ᱠᱚ ᱢᱮᱛᱟᱭ ᱠᱟᱱᱟ, "ᱮ ᱵᱟᱹᱵᱩ ᱫᱚ, ᱟᱢ ᱦᱚᱸ ᱚᱱᱟ ᱡᱚᱞᱟ ᱥᱮᱫ ᱠᱷᱚᱱ ᱟᱹᱨᱩᱵ ᱯᱷᱟᱨᱪᱟ ᱦᱤᱡᱩᱜ ᱛᱮ ᱫᱮᱞᱟ ᱞᱚ ᱦᱟᱹᱴᱤᱧ ᱡᱳᱲ ᱨᱮ ᱡᱚᱡᱚᱢᱟᱜ ᱫᱚ ᱫᱷᱩᱨᱟᱹᱜ ᱛᱟᱵᱚᱱ ᱢᱮ᱾" ᱩᱱᱤ ᱜᱤᱫᱽᱨᱟᱹ ᱦᱚᱸ ᱩᱱᱨᱮ ᱟᱫᱚ ᱡᱚᱞᱟ ᱥᱮᱫ ᱮ ᱪᱟᱞᱟᱣ ᱮᱱᱟ᱾ ᱚᱱᱛᱮ ᱨᱮ ᱩᱱᱤ ᱫᱚ ᱟᱡ ᱯᱟᱪᱮ ᱩᱭᱦᱟᱹᱨ ᱟᱹᱪᱩᱨᱮᱫ ᱠᱟᱱᱟ, ᱪᱮᱫ ᱮ ᱪᱤᱠᱟᱹᱭᱟ? ᱚᱱᱟ ᱢᱟ ᱮᱸᱜᱟᱛᱟᱜ ᱦᱚᱲᱢᱚ ᱡᱤᱞ ᱠᱟᱱᱟ, ᱪᱤᱠᱟᱹ ᱛᱮᱜᱮ ᱵᱟᱝ ᱮ ᱡᱚᱢᱟ? ᱟᱨ ᱚᱱᱮ ᱵᱟᱝ ᱮ ᱡᱚᱢ ᱞᱮᱠᱷᱟᱱ ᱩᱱᱠᱩ ᱜᱮ ᱵᱟᱝ ᱪᱮᱫ ᱠᱚ ᱢᱚᱱᱮᱭᱟ᱾ ᱟᱨ ᱚᱱᱟ ᱠᱷᱟᱹᱛᱤᱨ ᱯᱟᱞᱮᱱ ᱮ ᱛᱮᱵᱟᱜ ᱧᱟᱢ ᱦᱚᱪᱚᱜ᱾ ᱟᱹᱰᱤ ᱞᱮᱠᱟᱱᱟᱜ ᱩᱭᱦᱟᱹᱨ ᱟᱹᱪᱩᱨ ᱟᱡ ᱯᱟᱪ ᱚᱠᱟ ᱦᱚᱨ ᱦᱚᱸ ᱜᱮ ᱵᱟᱝ ᱮ ᱫᱤᱥᱟᱹ ᱧᱟᱢ ᱫᱟᱲᱮᱭᱟᱜ ᱠᱟᱱᱟ᱾ ᱩᱱᱨᱮ ᱩᱱᱤ ᱫᱚ ᱚᱱᱟ ᱡᱚᱞᱟ ᱫᱷᱟᱨᱮ ᱨᱮ ᱟᱫᱚᱭ ᱨᱟᱜ ᱮᱫ ᱠᱟᱱᱟ᱾ ᱢᱩᱨᱩᱢ ᱮᱸᱜᱟᱭᱤᱡ ᱢᱟᱹᱱᱢᱤ ᱦᱚᱯᱚᱱ ᱫᱚ ᱚᱱᱮ ᱫᱟᱭᱟ ᱜᱮ ᱚᱱᱟ ᱡᱚᱞᱟ ᱫᱷᱟᱨᱮ ᱨᱮ ᱨᱟᱜ ᱮᱫ ᱠᱟᱱ ᱨᱮᱫᱚ ᱚᱱᱟ ᱡᱚᱞᱟ ᱨᱮᱠᱤᱱ ᱛᱟᱦᱮᱸ ᱠᱟᱱ ᱢᱤᱫᱴᱟᱝ ᱦᱟᱹᱠᱩ ᱟᱨ ᱢᱤᱫᱴᱟᱝ ᱠᱟᱴᱠᱚᱢ ᱠᱤᱱ ᱫᱚ ᱩᱱᱨᱮ ᱟᱫᱚ ᱠᱤᱱ ᱩᱰᱩᱠ ᱦᱮᱡ ᱮᱱᱟ᱾ ᱦᱮᱡ ᱠᱟᱛᱮ ᱩᱱᱠᱤᱱ ᱫᱚ ᱩᱱᱨᱮ ᱩᱱᱤ ᱜᱤᱫᱽᱨᱟᱹ ᱠᱤᱱ ᱢᱮᱛᱟᱭ ᱠᱟᱱᱟ, "ᱦᱮᱸ ᱵᱟᱹᱵᱩ, ᱪᱮᱫ ᱫᱚᱢ ᱪᱤᱠᱟᱹᱣ ᱟᱠᱟᱱᱟ? ᱪᱮᱫ ᱠᱷᱟᱹᱛᱤᱨ ᱜᱮ ᱵᱟᱝ ᱚᱱᱠᱟ ᱫᱟᱭᱟ ᱜᱮᱢ ᱨᱟᱜ ᱮᱫ ᱠᱟᱱᱟ?" ᱟᱸᱡᱚᱢ ᱠᱟᱛᱮ ᱩᱱᱨᱮ ᱩᱱᱤ ᱜᱤᱫᱽᱨᱟᱹᱭ ᱞᱟᱹᱭ ᱠᱮᱜᱼᱟ, "ᱡᱟᱱᱟᱢ ᱛᱟᱭᱱᱚᱢ ᱠᱷᱚᱱ ᱜᱮ ᱟᱯᱩᱧ ᱵᱟᱝ ᱧᱮᱞ ᱟᱠᱟᱫᱮᱭᱟ, ᱮᱸᱜᱟᱧ ᱮ ᱛᱟᱦᱮᱸ ᱠᱟᱱᱟ, ᱩᱱᱤ ᱦᱚᱸᱠᱚ ᱜᱚᱡ ᱠᱮᱫᱮᱭᱟ᱾ ᱟᱨ ᱱᱤᱛᱚᱜ ᱩᱱᱤ ᱜᱚᱡ ᱟᱠᱟᱫᱮ ᱠᱚ ᱤᱧ ᱟᱭᱳ ᱡᱮᱞ ᱩᱛᱩ ᱠᱟᱛᱮ ᱤᱧ ᱦᱚᱸᱠᱚ ᱡᱚᱢ ᱦᱚᱪᱚᱧ ᱞᱟᱹᱜᱤᱫ᱾ ᱤᱧ ᱫᱚ ᱚᱱᱮ ᱜᱚᱡ ᱟᱠᱟᱫᱮ ᱠᱚ ᱩᱱᱤ ᱤᱧ ᱟᱭᱳᱭᱤᱡ ᱜᱮ ᱜᱤᱫᱽᱨᱟᱹ ᱠᱟᱹᱱᱟᱹᱧ᱾ ᱱᱚᱣᱟ ᱫᱚ ᱮᱱᱠᱷᱟᱱ ᱩᱱᱠᱩ ᱦᱚᱸ ᱮᱠᱟᱞ ᱵᱟᱝ ᱠᱚ ᱵᱟᱰᱟᱭᱟ, ᱟᱨ ᱤᱧ ᱱᱚᱣᱟ ᱠᱟᱛᱷᱟᱧ ᱵᱟᱰᱟᱭ ᱦᱚᱪᱚ ᱞᱮᱠᱚ ᱠᱷᱟᱱ ᱩᱱᱠᱩ ᱫᱚ ᱯᱟᱞᱮᱱ ᱤᱧ ᱦᱚᱸᱠᱚ ᱜᱚᱡᱤᱧ᱾ ᱤᱧ ᱫᱚ ᱮᱸᱜᱟᱧ ᱟᱯᱩᱧ ᱵᱟᱱᱟᱨ ᱠᱷᱚᱱ ᱜᱤᱧ ᱴᱩᱣᱟᱹᱨ ᱩᱛᱟᱹᱨ ᱟᱠᱟᱱᱟ᱾ ᱚᱠᱚᱭ ᱢᱮᱱᱟᱭ ᱛᱤᱧ ᱛᱮ ᱩᱫᱩᱜ ᱟᱹᱧᱟᱭ ᱱᱚᱣᱟ ᱠᱷᱚᱱ ᱩᱛᱨᱟᱹᱜ ᱞᱟᱹᱜᱤᱫ ᱦᱚᱨ ᱰᱟᱦᱟᱨ?" ᱚᱱᱟ ᱩᱭᱦᱟᱹᱨ ᱠᱟᱛᱮ ᱜᱤᱧ ᱨᱟᱜ ᱨᱚᱫᱷᱚᱱᱚᱜ ᱠᱟᱱᱟ᱾" ᱩᱱᱤ ᱜᱤᱫᱽᱨᱟᱹ ᱚᱱᱠᱟᱱ ᱠᱟᱛᱷᱟ ᱟᱸᱡᱚᱢ ᱠᱟᱛᱮ ᱩᱱᱠᱤᱱ ᱦᱟᱹᱠᱩ ᱠᱟᱴᱠᱚᱢ ᱠᱤᱱ ᱫᱚ ᱟᱹᱰᱤ ᱛᱮᱫ ᱫᱟᱭᱟ ᱠᱤᱱ ᱟᱴᱠᱟᱨ ᱠᱮᱜᱼᱟ᱾ ᱩᱱᱨᱮ ᱩᱱᱠᱤᱱ ᱫᱚ ᱟᱫᱚ ᱩᱱᱤ ᱜᱤᱫᱽᱨᱟᱹ ᱠᱤᱱ ᱢᱮᱛᱟᱭ ᱠᱟᱱᱟ, "ᱟᱸᱡᱚᱢ ᱢᱮ ᱵᱟᱹᱵᱩ, ᱟᱹᱞᱤᱧ ᱢᱤᱫᱴᱟᱝ ᱦᱚᱨ ᱰᱟᱦᱟᱨ ᱨᱮᱱᱟᱜ ᱠᱟᱛᱷᱟ ᱞᱤᱧ ᱞᱟᱹᱭᱟᱢ ᱠᱟᱱᱟ, ᱚᱱᱠᱟ ᱞᱮᱠᱟ ᱠᱟᱹᱢᱤ ᱢᱮ ᱵᱟᱲᱮ, ᱮᱱᱠᱷᱟᱱ ᱜᱮ ᱟᱢ ᱫᱚ ᱮᱸᱜᱟᱢᱟᱜ ᱡᱤᱞ ᱡᱚᱢ ᱠᱷᱚᱱ ᱯᱟᱨᱟᱝᱜᱚᱛᱮᱢ ᱧᱟᱢᱟ᱾" ᱩᱱᱨᱮ ᱜᱤᱫᱽᱨᱟᱹᱭ ᱞᱟᱹᱭ ᱠᱮᱫᱟ, "ᱢᱟ ᱮᱱᱠᱷᱟᱱ ᱞᱟᱹᱭᱟᱹᱧ ᱵᱮᱱ, ᱪᱮᱫ ᱞᱮᱠᱟᱧ ᱠᱟᱹᱢᱤ ᱞᱮᱠᱷᱟᱱ ᱯᱟᱨᱟᱝᱜᱚᱛᱤᱧ ᱧᱟᱢᱟ?" ᱩᱱᱨᱮ ᱦᱟᱹᱠᱩ ᱠᱟᱴᱠᱚᱢ ᱟᱫᱚ ᱠᱤᱱ ᱞᱟᱹᱭ ᱠᱮᱫᱟ, "ᱟᱢ ᱫᱚ ᱟᱹᱞᱤᱧ ᱵᱟᱱᱟ ᱦᱚᱲ ᱤᱫᱤ ᱞᱤᱧ ᱢᱮ, ᱤᱫᱤ ᱠᱟᱛᱮᱫ ᱩᱠᱩ ᱩᱠᱩᱛᱮ ᱟᱝᱜᱽᱨᱟ ᱥᱮᱸᱜᱮᱞ ᱨᱮ ᱨᱟᱯᱟᱜ ᱞᱤᱧ ᱢᱮ᱾ ᱚᱱᱟ ᱛᱟᱭᱚᱢ ᱚᱱᱮ ᱩᱱᱠᱩ ᱥᱟᱶ ᱠᱷᱟᱞᱟᱜ ᱡᱤᱞ ᱡᱚᱡᱚᱢ ᱚᱠᱛᱚ ᱩᱱᱠᱩ ᱫᱚ ᱚᱱᱮ ᱡᱟᱝ ᱠᱚ ᱛᱚᱜᱚᱡ ᱠᱷᱟᱱ ᱟᱢ ᱫᱚ ᱠᱟᱴᱠᱚᱢ, ᱟᱨ ᱡᱤᱞ ᱠᱚ ᱡᱚᱢ ᱠᱷᱟᱱ ᱦᱟᱹᱠᱩ, ᱚᱱᱠᱟ ᱞᱮᱠᱟ ᱵᱮᱵᱷᱟᱨ ᱞᱤᱧ ᱢᱮ ᱵᱟᱲᱮ᱾" ᱩᱱᱨᱮ ᱜᱤᱫᱽᱨᱟᱹᱭ ᱢᱮᱱᱫᱟ, "ᱢᱮᱱᱠᱷᱟᱱ ᱟᱹᱵᱤᱱ?" ᱩᱱᱨᱮ ᱦᱟᱹᱠᱩ ᱠᱟᱴᱠᱚᱢ ᱟᱫᱚ ᱠᱤᱱ ᱢᱮᱱ ᱮᱫᱟ, "ᱮ ᱵᱟᱹᱵᱩ, ᱟᱹᱞᱤᱧ ᱫᱚ ᱞᱤᱴᱟᱹ ᱜᱚᱸᱥᱟᱭ ᱠᱳᱞ ᱟᱠᱟᱫ ᱞᱤᱧᱟ᱾ ᱟᱢᱟᱜ ᱨᱚᱫᱚᱱ ᱫᱚᱥᱟ ᱧᱮᱞ ᱠᱟᱛᱮ ᱩᱱᱤᱜᱮ ᱟᱹᱞᱤᱧ ᱫᱚ ᱟᱢᱟᱜ ᱥᱩᱨ ᱛᱮ ᱠᱳᱞ ᱟᱠᱟᱫ ᱞᱤᱧᱟ᱾ ᱩᱱᱤᱭᱟᱜ ᱠᱟᱛᱷᱟ ᱞᱮᱠᱟᱛᱮ ᱟᱢᱟᱜ ᱫᱩᱠ ᱫᱚᱥᱟ ᱞᱤᱧ ᱥᱟᱦᱟᱣ ᱫᱟᱲᱮᱭᱟᱜ ᱠᱷᱟᱱ, ᱱᱟᱯᱟᱭᱟᱱ ᱠᱟᱹᱢᱤ ᱠᱷᱟᱹᱛᱤᱨ ᱜᱩᱡᱩᱜ ᱛᱟᱭᱱᱚᱢ ᱟᱹᱞᱤᱧᱟᱜ ᱡᱤᱣᱤ ᱩᱢᱩᱞ ᱫᱚ ᱵᱟᱵᱟ ᱤᱥᱚᱨᱟᱜ ᱮᱛᱚᱢ ᱥᱮᱫ ᱨᱮ ᱛᱤᱸᱜᱩ ᱨᱮᱱᱟᱜ ᱫᱟᱣ ᱮ ᱧᱟᱢᱟ᱾ ᱵᱟᱵᱟ ᱤᱥᱚᱨᱟᱜ ᱮᱛᱚᱢ ᱥᱮᱫ ᱨᱮ ᱡᱤᱣᱤ ᱩᱢᱩᱞ ᱚᱱᱮ ᱛᱤᱸᱜᱩ ᱨᱮᱱᱟᱜ ᱫᱟᱣ ᱮ ᱧᱟᱢ ᱞᱮ ᱨᱮᱫᱚ, ᱚᱱᱟ ᱡᱤᱣᱤ ᱩᱢᱩᱞ ᱫᱚ ᱫᱚᱥᱟᱨ ᱞᱮᱠᱟᱛᱮ ᱫᱷᱟᱹᱨᱛᱤ ᱯᱩᱨᱤ ᱨᱮ ᱱᱟᱯᱟᱭ ᱚᱠᱚᱡ ᱛᱮ ᱡᱟᱱᱟᱢ ᱨᱮᱱᱟᱜ ᱟᱹᱭᱫᱟᱹᱨ ᱮ ᱧᱟᱢᱟ᱾" ᱚᱱᱠᱟ ᱞᱮᱠᱟ ᱜᱟᱯᱟᱞᱢᱟᱨᱟᱣ ᱛᱟᱭᱚᱢ ᱟᱫᱚ ᱩᱱᱠᱤᱱ ᱦᱟᱹᱠᱩ ᱠᱟᱴᱠᱚᱢ ᱠᱤᱱ ᱥᱟᱶ ᱠᱟᱛᱮ ᱩᱱᱤ ᱜᱤᱫᱽᱨᱟᱹ ᱫᱚ ᱚᱱᱮ ᱥᱟᱦᱟᱨ ᱵᱮᱰᱟ ᱨᱮᱱᱟᱜ ᱚᱠᱟ ᱴᱷᱮᱱ ᱩᱱᱠᱩ ᱯᱤᱞᱪᱩ ᱛᱟᱺᱜᱤ ᱨᱮᱱ ᱜᱤᱫᱽᱨᱟᱹ ᱠᱚ ᱜᱷᱚᱱᱴᱚ ᱠᱚ ᱤᱥᱤᱱ ᱟᱠᱟᱫ, ᱚᱸᱰᱮ ᱨᱩᱣᱟᱹᱲ ᱥᱮᱱ ᱮᱱᱟ᱾ ᱚᱸᱰᱮ ᱩᱠᱩ ᱩᱠᱩ ᱩᱱᱤ ᱫᱚ ᱩᱱᱠᱤᱱ ᱦᱟᱹᱠᱩ ᱟᱨ ᱠᱟᱴᱠᱚᱢᱮ ᱨᱟᱯᱟᱜ ᱤᱥᱤᱱ ᱠᱮᱫ ᱠᱤᱱ ᱛᱮ ᱦᱟᱱᱮ ᱚᱠᱟ ᱨᱮᱠᱚ ᱫᱩᱲᱩᱵ ᱞᱮᱫᱮ, ᱚᱱᱟ ᱵᱩᱱᱩᱢ ᱰᱷᱤᱯ ᱪᱮᱛᱟᱱ ᱨᱮᱜᱮ ᱟᱨᱦᱚᱸᱭ ᱫᱩᱲᱩᱵ ᱮᱱᱟ᱾ ᱯᱤᱞᱪᱩ ᱨᱮᱱ ᱜᱤᱫᱽᱨᱟᱹ ᱠᱚ ᱞᱟᱡ ᱠᱟᱴᱟ ᱠᱚᱠᱚ ᱜᱷᱟᱱᱴᱟ ᱤᱥᱤᱱ ᱠᱮᱫ ᱨᱮᱜᱮ ᱡᱳᱲᱳ ᱡᱳᱲᱳ ᱠᱚ ᱦᱟᱹᱴᱤᱧ ᱠᱮᱜᱼᱟ᱾ ᱢᱤᱫᱴᱟᱝ ᱦᱟᱹᱴᱤᱧ ᱡᱳᱲᱳ ᱫᱚ ᱚᱱᱮ ᱩᱱᱤ ᱦᱟᱞᱟᱝ ᱧᱟᱢ ᱢᱟᱹᱱᱢᱤ ᱜᱤᱫᱽᱨᱟᱹ ᱦᱚᱸ ᱟᱫᱚ ᱠᱚ ᱮᱢᱟ ᱫᱮᱭᱟ᱾ ᱩᱱᱤ ᱦᱟᱞᱟᱝ ᱧᱟᱢ ᱢᱟᱹᱱᱢᱤ ᱜᱤᱫᱽᱨᱟᱹ ᱦᱚᱸ ᱟᱫᱚ ᱠᱷᱟᱱ ᱚᱱᱮ ᱩᱱᱨᱮ ᱩᱱᱠᱩ ᱫᱚ ᱡᱟᱝ ᱠᱚ ᱛᱚᱜᱚᱡ ᱠᱷᱟᱱ ᱟᱡ ᱫᱚ ᱠᱟᱴᱠᱚᱢᱮ ᱛᱚᱜᱚᱡᱮ ᱠᱟᱱᱟ, ᱟᱨ ᱩᱱᱠᱩ ᱡᱤᱞ ᱠᱚ ᱡᱚᱢ ᱠᱷᱟᱱ ᱟᱡ ᱫᱚ ᱦᱟᱹᱠᱩᱭ ᱡᱚᱢᱮ ᱠᱟᱱᱟ᱾ ᱩᱱᱨᱮ ᱩᱱᱤ ᱫᱚ ᱚᱱᱮ ᱮᱢ ᱟᱠᱟᱫᱮ ᱠᱚ ᱦᱟᱹᱴᱤᱧ ᱡᱳᱲᱳ ᱫᱚ ᱚᱱᱟ ᱫᱩᱲᱩᱵ ᱞᱮᱱᱮ ᱵᱩᱱᱩᱢ ᱰᱷᱤᱯ ᱨᱮᱱᱟᱜ ᱢᱤᱫᱴᱟᱝ ᱩᱴᱠᱟᱹ ᱨᱟᱹᱯᱩᱫ ᱠᱟᱛᱮ ᱚᱸᱰᱮ ᱜᱮ ᱚᱱᱟ ᱫᱚᱭ ᱛᱚᱵᱮᱫ ᱠᱟᱜᱼᱟ᱾ ᱚᱱᱠᱟᱜᱮ ᱚᱱᱮ ᱡᱷᱚᱛᱚᱢ ᱠᱚᱜᱮ ᱠᱚ ᱡᱚᱢ ᱵᱷᱟᱨᱛᱤᱭᱮᱱ ᱛᱮ ᱩᱱᱠᱤᱱ ᱯᱤᱞᱪᱩ ᱛᱟᱹᱠᱤᱱ ᱞᱟᱹᱜᱤᱫ ᱡᱮᱞ ᱥᱟᱶᱛᱮ ᱤᱱ ᱟᱨ ᱯᱷᱚᱠᱚᱥ ᱠᱚ ᱥᱚᱸᱜᱮ ᱠᱮᱫ ᱛᱮ ᱟᱫᱚ ᱚᱲᱟᱜ ᱛᱮᱠᱚ ᱨᱩᱣᱟᱹᱲ ᱥᱮᱱ ᱮᱱᱟ᱾ ᱟᱹᱰᱤ ᱫᱤᱱ ᱛᱟᱭᱚᱢ ᱚᱱᱮ ᱯᱤᱞᱪᱩ ᱛᱟᱹᱠᱤᱱ ᱡᱟᱹᱲ ᱠᱚᱠᱚ ᱯᱟᱨᱪᱟᱣ ᱤᱫᱤᱭᱮᱱᱟ᱾ ᱩᱱᱨᱮ ᱩᱱᱠᱤᱱ ᱫᱚ ᱚᱱᱮ ᱡᱟᱹᱛᱤ ᱯᱟᱹᱨᱤᱥ ᱠᱚᱠᱤᱱ ᱦᱟᱹᱴᱤᱧ ᱟᱠᱚ ᱠᱟᱱᱟ᱾ ᱟᱯᱲᱮᱭᱟᱜ ᱡᱟᱹᱛ ᱫᱷᱚᱨᱚᱢ ᱥᱟᱶᱛᱟ ᱵᱟᱠᱷᱨᱟᱛᱮ ᱟᱹᱠᱤᱱ ᱨᱮᱱ ᱩᱱᱠᱩ ᱯᱚᱯᱚᱝᱲᱟ ᱠᱚᱫᱚ ᱟᱹᱰᱤ ᱞᱮᱠᱟᱱᱟᱜ ᱫᱤᱥ ᱦᱩᱫᱤᱥ ᱠᱚᱠᱤᱱ ᱮᱢ ᱤᱫᱤᱭᱟᱠᱚ ᱠᱟᱱᱟ᱾ ᱵᱚᱸᱜᱟ ᱵᱩᱨᱩ ᱠᱚᱠᱤᱱ ᱟᱛᱟᱝ ᱦᱚᱪᱚᱭᱮᱫ ᱠᱚᱣᱟ᱾ ᱟᱫᱚ ᱠᱷᱟᱱ ᱚᱱᱮ ᱡᱟᱹᱛ ᱯᱟᱹᱨᱤᱥ ᱠᱚᱠᱤᱱ ᱦᱟᱹᱴᱤᱧ ᱟᱠᱚ ᱠᱟᱱ ᱚᱠᱛᱚ ᱩᱱᱤ ᱦᱟᱞᱟᱝ ᱧᱟᱢ ᱜᱤᱫᱽᱨᱟᱹᱣᱟᱜ ᱫᱚ ᱩᱱᱤᱭᱟᱜ ᱡᱟᱱᱟᱢ ᱨᱮᱱᱟᱜ ᱵᱟᱠᱷᱨᱟᱛᱮ ᱚᱠᱟ ᱵᱩᱴᱟᱹ ᱠᱟᱛᱷᱟ ᱦᱚᱸ ᱵᱟᱝᱠᱤᱱ ᱛᱮᱵᱟᱜ ᱧᱟᱢ ᱟᱠᱟᱫ ᱠᱷᱟᱹᱛᱤᱨ ᱩᱱᱤ ᱫᱚ ᱪᱮᱫ ᱯᱟᱹᱨᱤᱥ ᱛᱮᱠᱤᱱ ᱧᱩᱢ ᱦᱟᱞᱟᱝ ᱮᱭᱟ, ᱚᱱᱟᱜᱮ ᱩᱱᱨᱮ ᱩᱱᱠᱤᱱ ᱫᱚ ᱵᱟᱝᱠᱤᱱ ᱜᱚᱴᱟ ᱵᱩᱴᱟᱹ ᱫᱟᱲᱮᱭᱟᱜ ᱠᱟᱱ ᱛᱟᱦᱮᱸᱫ᱾ ᱚᱱᱠᱟᱱ ᱚᱠᱛᱚ ᱩᱱᱠᱤᱱ ᱫᱚ ᱚᱱᱮ ᱞᱤᱴᱟᱹ ᱜᱚᱸᱥᱟᱭ ᱠᱤᱱ ᱚᱬᱦᱮ ᱠᱮᱫᱮ ᱨᱮᱫᱚ ᱩᱱᱤ ᱦᱮᱡ ᱠᱟᱛᱮ ᱩᱱᱤ ᱦᱟᱞᱟᱝ ᱧᱟᱢ ᱜᱤᱫᱽᱨᱟᱹ ᱵᱟᱠᱷᱨᱟᱛᱮ ᱩᱱᱤᱭᱟᱜ ᱡᱟᱱᱟᱢᱚᱜ ᱨᱮᱱᱟᱜ ᱵᱩᱴᱟᱹ ᱠᱟᱛᱷᱟ ᱪᱚᱴ ᱠᱷᱚᱱ ᱯᱷᱮᱰ ᱦᱟᱹᱵᱤᱡ ᱥᱟᱱᱟᱢᱮ ᱞᱟᱹᱭ ᱟᱸᱡᱚᱢᱟᱫ ᱠᱤᱱᱟ᱾ ᱩᱱ ᱨᱮᱜᱮ ᱩᱱᱠᱤᱱ ᱫᱚᱠᱤᱱ ᱛᱮᱵᱟᱜ ᱧᱟᱢ ᱠᱮᱫᱟ, ᱩᱱᱤ ᱜᱤᱫᱽᱨᱟᱹ ᱫᱚ ᱴᱷᱟᱹᱠᱩᱨᱤᱡ ᱜᱮ ᱥᱤᱨᱡᱚᱱ ᱚᱱᱮ ᱢᱩᱨᱩᱢ ᱮᱸᱜᱟ ᱞᱟᱡ ᱠᱷᱚᱱᱮ ᱡᱟᱱᱟᱢ ᱟᱠᱟᱱ ᱢᱤᱫ ᱢᱟᱹᱱᱢᱤ ᱜᱤᱫᱽᱨᱟᱹ ᱠᱟᱱᱟᱭ᱾ ᱩᱱᱤ ᱞᱤᱴᱟᱹᱜ ᱠᱟᱛᱷᱟ ᱞᱮᱠᱟ ᱛᱮᱜᱮ ᱩᱱᱨᱮ ᱩᱱᱠᱤᱱ ᱫᱚ ᱩᱱᱤ ᱦᱟᱞᱟᱝ ᱧᱟᱢ ᱢᱟᱹᱱᱢᱤ ᱜᱤᱫᱽᱨᱟᱹ ᱫᱚ ᱢᱩᱨᱢᱩ ᱯᱟᱹᱨᱤᱥ ᱛᱮ ᱟᱫᱚ ᱠᱤᱱ ᱪᱷᱟᱹᱴᱭᱟᱹᱨ ᱥᱚᱫᱚᱨ ᱠᱮᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾